आप कौन है, पहले बताइए। मैं एक इंसान हूँ। इंसान नहीं है, पहले आप जन्म किसका घर में लिए, तो बात बताइए। क्यों बताएं? बताइए ना, किसके घर में? ईसाई का घर में जन्म लिए हैं? वो ढोंगी मत बनिए। पहले उसको बंद। बंद नहीं करेंगे। निकल यहाँ से। निकल रहे हैं। चल यहाँ से तू जल्दी, मार देंगे मादरचोदिया आएगा तो। तुम पता है ना मादर, झंडा देख रहा है किसका है यहाँ पर? देख रहा है तुम झंडा? भाग यहाँ से तू, जल्दी भाग, जल्दी जल्दी। मादरचोद, मारिए देंगे यहाँ। धर्म परिवर्तन चलाने के लिए आता है मादरचोद। ᱜᱚᱴᱮᱡ ᱠᱟᱛᱷᱟ ᱠᱚ ᱠᱩᱞᱤ ᱤᱫᱤᱜ ᱠᱟᱱᱟ, ᱛᱚ ᱚᱸᱰᱮ ᱩᱱᱠᱩ ᱡᱚᱵᱟᱵ ᱵᱟᱠᱚ ᱮᱢ ᱫᱟᱲᱮᱭᱟᱜ ᱠᱟᱱᱟ᱾ ᱮᱱᱛᱮ ᱩᱱᱠᱩᱣᱟᱜ ᱟᱱᱥᱟᱨ ᱜᱮ ᱵᱟᱹᱱᱩᱜᱼᱟ ᱵᱟᱝ, ᱡᱟᱦᱟᱸ ᱚᱱᱟ ᱨᱮᱭᱟᱜ ᱨᱤᱯᱞᱟᱭ ᱮᱢᱚᱜ ᱞᱟᱹᱜᱤᱫ ᱛᱮ᱾ ᱛᱚ ᱚᱱᱮ ᱚᱱᱠᱟ ᱞᱮᱠᱟ ᱛᱮᱜᱮ ᱡᱷᱚᱜᱽᱲᱟ ᱫᱚ ᱡᱟᱱᱟᱢᱟ, ᱞᱟᱹᱲᱦᱟᱹᱭ ᱡᱟᱱᱟᱢᱟ᱾ ᱟᱨᱮ ᱦᱳ, ᱟᱢ ᱴᱷᱮᱱ ᱯᱨᱩᱯᱷ ᱵᱟᱹᱱᱩᱜᱼᱟ, ᱯᱨᱚᱢᱟᱱ ᱵᱟᱹᱱᱩᱜᱼᱟ, ᱥᱟᱵᱩᱛ ᱵᱟᱹᱱᱩᱜᱼᱟ, ᱥᱮ ᱚᱱᱟ ᱨᱮᱭᱟᱜ ᱨᱤᱯᱞᱟᱭ ᱵᱟᱹᱱᱩᱜᱼᱟ, ᱢᱟᱱᱮ ᱚᱱᱟ ᱨᱮ ᱟᱱᱥᱟᱨ ᱵᱟᱹᱱᱩᱜᱼᱟ, ᱟᱢ ᱴᱷᱮᱱ ᱵᱟᱹᱱᱩᱜᱼᱟ, ᱛᱚᱵᱮ ᱠᱷᱟᱱ ᱟᱢ ᱟᱹᱣᱲᱤ ᱥᱟᱹᱣᱲᱤ ᱪᱮᱫᱟᱜ ᱮᱢ ᱨᱚᱲ ᱵᱟᱲᱟᱭᱟ? ᱮᱱᱛᱮ ᱟᱢ ᱫᱚ ᱫᱷᱚᱨᱚᱢ ᱠᱚᱱᱵᱷᱟᱨᱴ ᱠᱚ ᱞᱟᱹᱜᱤᱫ ᱛᱮᱢ ᱪᱟᱞᱟᱜ ᱠᱟᱱᱟ, ᱥᱮ ᱞᱚᱵᱽ ᱞᱟᱞᱚᱪ ᱴᱟᱠᱟ ᱯᱚᱭᱥᱟ ᱮᱢᱟᱣ ᱠᱚ ᱞᱟᱹᱜᱤᱫ ᱛᱮ ᱟᱯᱮ ᱫᱚᱯᱮ ᱠᱩᱨᱩᱢᱩᱴᱩᱭᱮᱫ ᱠᱟᱱᱟ, ᱥᱮᱯᱮ ᱚᱱᱟ ᱯᱮ ᱞᱟᱲᱪᱟᱲᱮᱫ ᱠᱟᱱᱟ, ᱥᱮ ᱦᱚᱲ ᱯᱮ ᱦᱟᱹᱴᱤᱧ ᱟᱠᱚ ᱠᱟᱱᱟ᱾ ᱛᱚ ᱱᱤᱭᱟᱹ ᱠᱚ ᱵᱟᱵᱚᱛ ᱨᱮᱢᱟ ᱩᱱᱠᱩ ᱴᱷᱮᱱ ᱢᱟ ᱠᱳᱱᱳ ᱟᱱᱥᱟᱨ ᱜᱮ ᱵᱟᱹᱱᱩᱜᱼᱟ, ᱡᱚᱵᱟᱵ ᱵᱟᱠᱚ ᱮᱢ ᱫᱟᱲᱮᱭᱟᱜᱼᱟ, ᱯᱨᱩᱯᱷ ᱵᱟᱠᱚ ᱫᱮᱠᱷᱟᱣ ᱫᱟᱲᱮᱭᱟᱜᱼᱟ, ᱪᱮᱫ ᱦᱚᱸ ᱵᱟᱠᱚ ᱫᱮᱠᱷᱟᱣ ᱫᱟᱲᱮᱭᱟᱜᱼᱟ᱾ ᱛᱚᱵᱮ ᱠᱷᱟᱱ ᱱᱩᱠᱩ ᱦᱚᱲ ᱫᱚ ᱪᱮᱫ ᱠᱚ ᱪᱤᱠᱟᱹᱭᱟ? ᱛᱚ ᱱᱚᱰᱮ ᱵᱚᱱ ᱧᱮᱞᱮᱫ ᱠᱟᱱ ᱜᱮᱭᱟ, ᱟᱵᱚ ᱱᱚᱰᱮ ᱚᱠᱚᱭ ᱫᱚ ᱠᱟᱱᱟ ᱠᱚ ᱦᱟᱸᱜ ᱤᱭᱟᱹ ᱨᱮᱱ, ᱨᱟᱢ ᱥᱚᱱᱟᱛᱚᱱ ᱫᱷᱚᱨᱚᱢ ᱨᱮᱱ ᱡᱟᱦᱟᱸ ᱛᱤᱱᱟᱹᱜ ᱠᱚ ᱢᱟᱱᱟᱣᱮᱫ ᱠᱟᱱ, ᱱᱩᱠᱩ ᱫᱚ ᱵᱚᱞᱮ ᱦᱤᱱᱫᱩ ᱠᱚ ᱞᱟᱹᱭᱚᱜ ᱠᱟᱱᱟ, ᱥᱮ ᱦᱤᱱᱫᱩ ᱫᱷᱚᱨᱚᱢ ᱨᱮᱱ ᱠᱟᱱᱟ ᱠᱚ᱾ ᱟᱨ ᱱᱚᱛᱮ ᱫᱚ ᱫᱷᱚᱨᱚᱢ ᱯᱟᱨᱪᱟ ᱨᱮᱭᱟᱜ ᱠᱚ ᱟᱠᱚᱴᱮᱫ ᱠᱟᱱᱟ᱾ ᱛᱚ ᱱᱩᱠᱩ ᱫᱚ ᱪᱮᱫ ᱵᱚᱱ ᱢᱮᱛᱟ ᱠᱚᱣᱟ? ᱛᱚ ᱱᱩᱠᱩ ᱫᱚ ᱟᱵᱚ ᱫᱚᱵᱚᱱ ᱢᱮᱛᱟ ᱠᱚᱣᱟ ᱵᱚᱞᱮ ᱵᱟᱹᱲᱤᱡ ᱠᱟᱹᱢᱤ ᱦᱚᱲ ᱠᱟᱱᱟ ᱠᱚ᱾ ᱮᱱᱛᱮ ᱟᱠᱚ ᱴᱷᱮᱡ ᱡᱚᱵᱟᱵ ᱵᱟᱹᱱᱩᱜᱼᱟ, ᱟᱱᱥᱟᱨ ᱵᱟᱹᱱᱩᱜᱼᱟ, ᱚᱱᱟ ᱨᱮᱭᱟᱜ ᱢᱤᱢᱤᱫ ᱜᱚᱴᱮᱡ ᱥᱟᱹᱦᱤ ᱟᱱᱥᱟᱨ ᱮᱢᱟ ᱠᱚ ᱞᱟᱹᱜᱤᱫ ᱛᱮ᱾ ᱠᱷᱟᱹᱞᱤ ᱩᱱᱠᱩ ᱫᱚ ᱴᱷᱮᱸᱜᱟ ᱠᱚ ᱨᱟᱠᱟᱵᱟ, ᱛᱤ ᱠᱚ ᱨᱟᱠᱟᱵᱟ, "ᱭᱟᱦᱟᱸ ᱥᱮ ᱵᱷᱟᱜᱽ ᱡᱟᱣ!" ᱵᱟᱯ ᱨᱮ, ᱚᱴᱟᱝ ᱜᱚᱫ ᱠᱮᱫᱮᱭᱟ ᱵᱚᱞᱮ ᱚᱠᱟ ᱥᱮᱫ ᱪᱚᱝ ᱦᱟᱸᱜ᱾ ᱚᱱᱟᱭ ᱢᱮᱱᱟ, ᱚᱴᱟᱝ ᱜᱚᱫ ᱠᱮᱫᱮᱭᱟ, ᱮᱠᱫᱚᱢ ᱦᱤᱨᱳ ᱞᱮᱠᱟ ᱵᱚᱞᱮ ᱥᱩᱴ ᱯᱟᱹᱥᱤᱨ ᱜᱚᱫ ᱠᱮᱫᱮᱭᱟ᱾ ᱱᱩᱠᱩᱣᱟᱜ ᱠᱟᱹᱢᱤ ᱫᱚ ᱪᱮᱫ? ᱱᱩᱠᱩᱣᱟᱜ ᱵᱷᱟᱹᱞᱟᱹᱭ ᱫᱚ ᱪᱮᱫ? ᱱᱩᱠᱩᱣᱟᱜ ᱜᱚᱲᱚ ᱜᱚᱯᱚᱲᱚ ᱫᱚ ᱪᱮᱫ? ᱢᱤᱫ ᱦᱚᱲᱮ ᱨᱩᱣᱟᱹᱜ ᱠᱟᱱᱟ, ᱢᱤᱫ ᱦᱚᱲᱮ ᱫᱩᱠ ᱵᱤᱯᱚᱫ ᱛᱮ ᱞᱟᱸᱜᱟᱣ ᱠᱟᱱᱟ, ᱩᱱᱤ ᱦᱚᱲ ᱫᱚ ᱜᱚᱡ ᱦᱚᱪᱚᱣᱟᱱ ᱜᱮ, ᱜᱩᱡᱩᱜ ᱦᱚᱪᱚᱣᱟᱱ ᱜᱮ, ᱫᱩᱠ ᱥᱟᱥᱮᱛᱮ ᱥᱟᱦᱟᱣ ᱦᱚᱪᱚᱣᱟᱱ ᱜᱮ, ᱵᱟᱝ ᱫᱚ ᱚᱸᱰᱮ ᱫᱚ ᱴᱟᱠᱟ ᱯᱚᱭᱥᱟ ᱮᱢᱟ ᱠᱚ ᱞᱟᱹᱜᱤᱫ ᱪᱟᱞᱟᱜ ᱠᱟᱱ, ᱵᱟᱝ ᱫᱚ ᱚᱸᱰᱮ ᱫᱚ ᱜᱚᱲᱚ ᱮᱢᱚᱜ ᱞᱟᱹᱜᱤᱫ ᱪᱟᱞᱟᱜ ᱠᱟᱱ, ᱟᱨ ᱱᱚᱛᱮ ᱫᱚ ᱤᱥᱟᱹᱭ ᱦᱚᱲ ᱠᱚ ᱪᱟᱞᱟᱣ ᱞᱮᱱᱠᱷᱟᱡ ᱫᱚ ᱚᱸᱰᱮ ᱫᱚ ᱟᱭᱢᱟ ᱨᱚᱠᱚᱢ ᱠᱚ ᱨᱚᱲᱟ᱾ ᱵᱚᱞᱮ ᱴᱟᱠᱟ ᱯᱚᱭᱥᱟ ᱠᱚ ᱮᱢᱟᱭ ᱠᱟᱱᱟ, ᱫᱷᱚᱱ ᱫᱩᱨᱤᱵᱽ ᱠᱚ ᱮᱢᱟᱭ ᱠᱟᱱᱟ, ᱞᱚᱵᱽ ᱞᱟᱞᱚᱪ ᱠᱚ ᱮᱢᱟ ᱠᱚ ᱠᱟᱱᱟ, ᱟᱨ ᱱᱚᱛᱮ ᱫᱚ ᱟᱠᱚᱨᱮᱱ ᱦᱚᱲ ᱫᱚ ᱵᱟᱹᱱᱩᱜ ᱠᱚᱣᱟ᱾ ᱡᱟᱦᱟᱸᱴᱟᱜ ᱫᱷᱚᱨᱚᱢ ᱨᱮᱜᱮ, ᱤᱧ ᱫᱚ ᱩᱱᱠᱩ ᱦᱚᱲᱤᱧ ᱢᱮᱛᱟ ᱠᱚ ᱠᱟᱱᱟ, ᱡᱟᱦᱟᱸᱭ ᱫᱚ ᱤᱥᱟᱹᱭ ᱵᱤᱨᱩᱫᱽ ᱨᱮᱠᱚ ᱨᱚᱲᱟ, ᱥᱮ ᱤᱥᱟᱹᱭ ᱦᱚᱲ ᱫᱚᱠᱚ ᱦᱟᱝᱠᱟᱱ ᱜᱮᱭᱟ ᱠᱚ, ᱱᱚᱝᱠᱟᱱ ᱜᱮᱭᱟ ᱠᱚ, ᱩᱱᱠᱩ ᱠᱚ ᱨᱚᱲᱟ᱾ ᱛᱚᱵᱮ ᱠᱷᱟᱱ ᱤᱧ ᱩᱱᱠᱩ ᱱᱚᱣᱟ ᱜᱮ ᱢᱮᱛᱟ ᱥᱟᱱᱟᱭᱤᱧ ᱠᱟᱱᱟ, ᱮᱱᱛᱮ ᱩᱱᱠᱩ ᱴᱷᱮᱡ ᱜᱚᱲᱚ ᱜᱚᱯᱚᱲᱚ ᱨᱮᱭᱟᱜ ᱢᱤᱢᱤᱫ ᱜᱚᱴᱮᱡ ᱠᱟᱹᱢᱤ ᱜᱮ ᱵᱟᱹᱱᱩᱜ ᱛᱟᱠᱚᱣᱟ᱾ ᱵᱟᱠᱚ ᱜᱚᱲᱚ ᱟᱠᱚᱣᱟ, ᱵᱟᱠᱚ ᱨᱤᱦᱟᱹᱭ ᱠᱚᱣᱟ, ᱥᱮ ᱩᱱᱤ ᱪᱮᱫ ᱞᱟᱜᱟᱣᱟᱭ ᱠᱟᱱᱟ, ᱪᱮᱫ ᱵᱟᱝ ᱞᱟᱜᱟᱣᱟᱭ ᱠᱟᱱᱟ, ᱚᱱᱟ ᱞᱟᱹᱜᱤᱫ ᱛᱮ ᱩᱱᱠᱩ ᱵᱟᱠᱚ ᱫᱟᱭᱤᱛᱛᱚᱜᱼᱟ᱾ ᱦᱚᱲᱮ ᱜᱩᱡᱩᱜ ᱠᱟᱱ ᱠᱷᱟᱡ ᱜᱚᱡ ᱦᱚᱪᱚᱣᱟᱱ ᱜᱮ ᱵᱷᱟᱭ, ᱢᱮᱱᱠᱷᱟᱱ ᱱᱚᱰᱮ ᱡᱩᱫᱤ ᱤᱥᱟᱹᱭ ᱦᱚᱲ ᱠᱚ ᱯᱷᱮᱰ ᱞᱮᱱ ᱠᱷᱟᱡ, ᱛᱚ ᱩᱱᱤ ᱫᱚ ᱪᱮᱫ ᱮ ᱢᱮᱛᱟᱣᱟᱭᱟ? ᱟᱢ ᱫᱚ ᱫᱷᱚᱨᱚᱢᱮᱢ ᱯᱚᱨᱤᱵᱚᱨᱛᱚᱱᱮᱫ ᱠᱟᱱᱟ, ᱦᱚᱦᱟᱜ ᱠᱟᱱᱟᱢ, ᱵᱚᱠᱟ ᱠᱟᱱᱟᱢ, ᱪᱤᱞᱤ ᱠᱟᱱᱟᱢ, ᱟᱨ ᱦᱟᱹᱵᱤ ᱡᱟᱹᱵᱤ ᱦᱟᱸᱜ ᱮ ᱢᱮᱛᱟᱭ ᱠᱟᱱᱟ ᱦᱟᱸᱜ᱾ ᱟᱨ ᱱᱚᱛᱮ ᱚᱠᱚᱭ ᱵᱚᱫᱚᱞᱮᱫ ᱠᱟᱱᱟ ᱫᱷᱚᱨᱚᱢ, ᱩᱱᱤ ᱦᱚᱲ ᱫᱚ ᱦᱟᱱᱟ ᱱᱚᱣᱟ ᱠᱟᱛᱷᱟ ᱞᱟᱹᱭ ᱠᱟᱛᱮ ᱠᱚ ᱵᱷᱟᱱᱴᱟᱣᱮᱭᱟ᱾ ᱢᱮᱱᱠᱷᱟᱱ ᱫᱩᱠ ᱥᱚᱢᱚᱭ ᱨᱮᱫᱚ, ᱫᱩᱠ ᱛᱟᱠᱞᱤᱯ ᱥᱟᱦᱟᱣ ᱚᱠᱛᱮ ᱨᱮᱫᱚ ᱪᱤᱞᱤ ᱦᱚᱸ ᱵᱮᱴᱟ ᱵᱟᱠᱚ ᱩᱰᱩᱠᱚᱜᱼᱟ᱾ ᱢᱚᱱᱮᱨᱮ ᱪᱮᱫ ᱪᱚᱭ ᱜᱩᱱᱟᱹᱱᱚᱜ ᱠᱟᱱ, ᱚᱱᱟ ᱦᱚᱸ ᱢᱤᱢᱤᱫ ᱜᱚᱴᱮᱡ ᱩᱱᱠᱩ ᱡᱤᱣᱤ ᱨᱟᱲᱮᱡ ᱥᱮ ᱪᱮᱫ ᱞᱮᱠᱟ ᱢᱮᱱᱟᱜ ᱯᱮᱭᱟ, ᱚᱱᱟ ᱵᱟᱵᱚᱛ ᱨᱮ ᱩᱱᱠᱩ ᱵᱟᱠᱚ ᱠᱩᱞᱤ ᱠᱚᱣᱟ᱾ ᱡᱚᱠᱷᱚᱱ ᱢᱩᱪᱟᱹᱫ ᱨᱮ ᱩᱱᱤ ᱡᱮ ᱫᱷᱚᱨᱚᱢᱮ ᱵᱚᱫᱚᱞᱮᱫ ᱠᱟᱱᱟ, ᱛᱚᱵᱮ ᱠᱷᱟᱱ ᱩᱱ ᱥᱚᱢᱚᱭ ᱨᱮ ᱩᱱᱤ ᱦᱚᱲ ᱜᱮᱭ ᱨᱚᱲᱟ, ᱡᱟᱦᱟᱸ ᱫᱚ ᱚᱱᱟ ᱥᱩᱨ ᱨᱮ ᱢᱮᱱᱟᱭ, ᱩᱱᱠᱩ ᱚᱲᱟᱜ ᱥᱩᱨ ᱨᱮᱜᱮ ᱢᱮᱱᱟᱭ᱾ ᱚᱠᱚᱭ ᱦᱚᱲᱮ ᱨᱚᱲᱮᱫ ᱠᱟᱱ, ᱛᱚ ᱩᱱᱤ ᱦᱚᱲ ᱡᱚᱠᱷᱚᱱ ᱢᱤᱫ ᱮᱴᱟᱜᱮ ᱦᱚᱲᱮ ᱫᱩᱠᱩᱜ ᱠᱟᱱᱟ, ᱛᱚ ᱩᱱ ᱥᱚᱢᱚᱭ ᱨᱮᱫᱚ ᱩᱱᱤ ᱦᱚᱲ ᱫᱚ ᱵᱟᱭ ᱦᱤᱡᱩᱜ ᱠᱟᱱᱟ᱾ ᱛᱚᱵᱮ ᱠᱷᱟᱱ ᱱᱚᱣᱟ ᱫᱚ ᱪᱮᱫ ᱵᱚᱱ ᱢᱮᱱ ᱠᱮᱭᱟ? ᱴᱟᱜᱟᱥ ᱴᱩᱜᱩᱥ ᱚᱠᱟ ᱥᱮᱫ ᱠᱚᱪᱚᱭ ᱯᱷᱟᱭᱟᱨ ᱠᱮᱫᱮᱭᱟ, ᱯᱟᱥ ᱚᱴᱟᱝ ᱜᱚᱫ ᱠᱟᱫᱮᱭᱟ, ᱪᱚᱴ ᱥᱮᱫ ᱚᱴᱟᱝ ᱜᱚᱫ ᱠᱟᱫᱮᱭᱟ᱾ ᱱᱚᱣᱟ ᱫᱚ ᱩᱱᱠᱩᱣᱟᱜ ᱠᱟᱹᱢᱤ ᱠᱟᱱᱟ ᱵᱷᱟᱭ, ᱢᱚᱡᱟᱜ ᱵᱟᱠᱚ ᱠᱟᱹᱢᱤᱭᱟ᱾ ᱱᱩᱠᱩ ᱫᱚ ᱠᱷᱟᱹᱞᱤ ᱦᱚᱲ ᱫᱟᱫᱟᱞ ᱠᱚ ᱞᱟᱹᱜᱤᱫ ᱠᱚ ᱪᱮᱠᱟᱭᱟ᱾ ᱛᱚ ᱱᱩᱠᱩ ᱵᱚᱱ ᱧᱮᱞ ᱫᱟᱲᱮᱭᱟᱠᱚ ᱠᱟᱱᱟ, ᱱᱩᱠᱩ RSS, ᱱᱩᱠᱩᱣᱟᱜ ᱵᱷᱟᱹᱜᱤ ᱠᱟᱹᱢᱤ ᱫᱚ ᱪᱮᱫ ᱦᱚᱸ ᱵᱟᱹᱱᱩᱜ ᱛᱟᱠᱚᱣᱟ᱾ ᱱᱩᱠᱩ ᱫᱚ ᱠᱷᱟᱹᱞᱤ ᱜᱩᱱᱰᱟᱜᱟᱨᱫᱤ ᱠᱟᱹᱢᱤ ᱟᱨ ᱦᱚᱲ ᱪᱮᱫ ᱞᱮᱠᱟ ᱛᱮᱠᱚ ᱵᱟᱹᱲᱤᱡ ᱠᱚᱣᱟ, ᱚᱱᱟ ᱞᱟᱹᱜᱤᱫ ᱠᱚ ᱪᱮᱥᱴᱟᱭᱮᱫ ᱠᱟᱱᱟ᱾ ᱫᱮᱞᱟ ᱚᱱᱟ ᱵᱷᱤᱰᱤᱭᱳ ᱟᱯᱮ ᱛᱟᱞᱟᱨᱤᱧ ᱟᱹᱜᱩᱭᱮᱫ ᱠᱟᱱᱟ, ᱟᱨ ᱚᱱᱟ ᱵᱷᱤᱰᱤᱭᱳ ᱡᱟᱛᱮ ᱧᱮᱞ ᱠᱟᱛᱮ ᱵᱚᱱ ᱪᱮᱦᱟᱜ ᱢᱟ ᱥᱮ ᱵᱚᱱ ᱪᱮᱫ ᱢᱟ ᱟᱵᱚ ᱠᱚ ᱛᱟᱞᱟᱨᱮ ᱪᱮᱫ ᱦᱩᱭᱩᱜ ᱠᱟᱱᱟ ᱢᱮᱱᱛᱮ, ᱱᱚᱣᱟ ᱫᱤᱥᱚᱢ ᱫᱩᱱᱤᱭᱟᱹ ᱨᱮᱵᱚᱱ ᱩᱭᱦᱟᱹᱨ ᱢᱟ ᱟᱨ ᱟᱵᱚ ᱠᱚ ᱛᱟᱞᱟᱨᱮ ᱪᱮᱫ ᱦᱩᱭᱩᱜ ᱠᱟᱱᱟ ᱚᱱᱟ ᱵᱟᱵᱚᱛ ᱨᱮ ᱟᱵᱚ ᱵᱚᱱ ᱵᱩᱡᱷᱟᱹᱣ ᱫᱟᱲᱮᱭᱟᱜᱼᱟ᱾ ᱫᱮᱞᱟ ᱛᱚᱵᱮ ᱚᱱᱟ ᱵᱷᱤᱰᱤᱭᱳᱧ ᱫᱮᱠᱷᱟᱣ ᱟᱯᱮ ᱠᱟᱱᱟ᱾ आप कौन है, पहले बताइए। मैं एक इंसान हूँ। इंसान नहीं है, पहले आप जन्म किसका घर में लिए हैं, सो बात बताइए। क्यों बताएं? बताइए ना, किसके घर में? ईसाई के घर में जन्म लिए हैं? वो ढोंगी मत बनिए। पहले उसको बंद बंद नहीं करेंगे। बंद कीजिए ना। आप किस हैसियत से इस वार्ड में घुसे हैं? किसको पूछ के घुसे हैं? ये आपसे चलो निकल, हट। बहुत सीरी चोद, निकल यहाँ से। निकल रहे हैं। चल यहाँ से तू जल्दी, मार देंगे मादरचोद यहाँ आएगा तो। तुम पता है ना मादर, झंडा देख रहा है किसका है यहाँ पर? देख रहे हैं, सब। देख रहा है तुम झंडा, भाग यहाँ से। तू जल्दी भाग, जल्दी, जल्दी। मादरचोद मारिए देंगे यहाँ। धर्म परिवर्तन चलाने के लिए आता है मादरचोद। निकल जल्दी। निकल रहे हैं। जल्दी निकल तो। वो अभी मार के साला हाला। कीजिए ना। काहे आ रहे हैं यहाँ पर तुम? तुम साला, तुम हिंदू है ना मादरचोद? तुम साला हिंदू है कि नहीं है? नहीं कीजिए। हाँ। तुम हिंदू और तुम लोग को देखो ना अभी क्या करवाता है। दोनों को बांधो तो, बांध के रखो इन लोग को, बांधो। पुलिस को फोन करता है अभी। पहले बांधो ना तुम इन लोग को। रुके, रुके, 1 मिनट, 1 मिनट। क्या हुआ भाई साहब, बोलिए। आप कहाँ पर आए ये सब लेके? बोले भारत माता की जय। भारत माता की जय बोलिए। अरे भारत माता की जय ना बोलेंगे तो क्या? ना बोलिए ना, बोलिए ना भारत माता की जय। भारत माता की जय। तो आप लोग किस सुनिए, सुनिए। ये हमारा देश है ना। क्या है? देश है क्या? क्या आप लोग क्या करने के लिए आए हैं? जाइए ना केरल में जाके कीजिए वो सब, यहाँ पर नहीं चलेगा बिहार में। केरल जाइए, केरल। हाँ, वो आदिवासी को गुमराह कर सकते हैं, समझे ना? वो आदिवासी को 2-4 हजार, 10 हजार देके, चपरासी वाला नौकरी देके आप लोग करवा सकते हैं, लेकिन हम लोग को नहीं। नहीं, नहीं, आप लोग जाइए यहाँ से। आप लोग नहीं सुने। अरे यार, जाइए, जाइए आप। दिखाइए वहाँ। चलो निकलिए, दिखाओ, देखो धर्म परिवर्तन। वीडियो में दिखाइए। दिखाओ। क्या है वही चीज दिखाइए, क्या है वीडियो में? देखो ये लोग क्या करने के लिए आए हैं। यहाँ क्या लिखा है? देखो। यीशु मसीह को अपना परमेश्वर के रूप में स्वीकार करेंगे और विश्वास करेंगे कि यीशु मसीह उनके पापों के लिए मृत्यु सहकर जी उठा है। क्यों हम लोग कहाँ पर आया था यीशु मसीह? भगवान नहीं। यीशु मसीह का जन्म कहाँ हुआ? आपका भगवान को पहले बताइए उसका जन्म कहाँ हुआ। सुनो सर, 1 मिनट, कहाँ जन्म हुआ सर उसका? आपके उसका जन्म कहाँ हुआ? ईसा मसीह का जन्म कहाँ? ईसा मसीह का जन्म धरती के बीच कहा जाने वाला इसराइल में हुआ। हाँ, यहाँ पे तो नहीं हुआ। ये राम का देश है ना। सुनिए, ये राम का, सनातनी का देश है। ᱛᱚ ᱧᱮᱞ ᱠᱮᱫᱟ ᱵᱚᱱ, ᱦᱤᱱᱫᱩ ᱨᱮᱵᱚᱱ ᱡᱟᱱᱟᱢ ᱠᱟᱱᱟ, ᱟᱢᱨᱮᱱ ᱵᱟᱯ ᱫᱟᱫᱟ ᱛᱟᱠᱚ ᱦᱚᱸ ᱦᱤᱱᱫᱩ ᱨᱮᱠᱚ ᱛᱟᱦᱮᱸ ᱠᱟᱱᱟ᱾ ᱛᱚᱵᱮ ᱠᱷᱟᱱ ᱱᱩᱠᱩ ᱵᱤᱫᱤᱱ ᱥᱟᱨᱱᱟ ᱥᱟᱹᱨᱤ ᱫᱷᱚᱨᱚᱢ ᱨᱮᱱ ᱫᱚ ᱚᱠᱟᱴᱟᱜ ᱫᱷᱚᱨᱚᱢ ᱨᱮᱠᱚ ᱡᱟᱱᱟᱢ ᱠᱟᱱᱟ? ᱱᱩᱠᱩ ᱠᱚ ᱞᱟᱹᱭ ᱦᱚᱪᱚᱭᱮᱫ ᱠᱟᱱ, ᱮᱱᱛᱮ ᱟᱯᱮ ᱫᱚ ᱦᱤᱱᱫᱩ ᱨᱮᱯᱮ ᱡᱟᱱᱟᱢ ᱠᱟᱱᱟ ᱟᱨ ᱱᱚᱛᱮ ᱯᱮ ᱧᱮᱞᱮᱫ ᱠᱟᱱᱟ ᱱᱚᱣᱟ ᱡᱷᱟᱹᱱᱰᱤ, ᱱᱚᱣᱟ ᱮᱞᱟᱠᱟ ᱨᱮᱫᱚ ᱦᱤᱱᱫᱩᱣᱟᱜ ᱠᱟᱱᱟ ᱟᱨ ᱱᱚᱣᱟ ᱵᱷᱟᱨᱚᱛ ᱫᱚ ᱦᱤᱱᱫᱩᱣᱟᱜ ᱠᱟᱱᱟ᱾ ᱦᱮᱸ, ᱛᱚᱵᱮ ᱠᱷᱟᱱ ᱱᱤᱛᱚᱜ ᱢᱮᱱᱟᱜ ᱠᱚᱣᱟ ᱡᱟᱦᱟᱸᱴᱟᱜ ᱫᱷᱚᱨᱚᱢ ᱨᱮᱱ ᱜᱮ ᱢᱮᱱᱟᱜ ᱠᱚ, ᱡᱚᱛᱚ ᱦᱚᱲ ᱠᱚ ᱦᱤᱱᱫᱩ ᱠᱟᱱᱟ᱾ ᱟᱫᱚ ᱴᱷᱤᱠ ᱜᱮᱭᱟ, ᱠᱚᱭ ᱵᱟᱛ ᱵᱟᱹᱱᱩᱜᱼᱟ ᱡᱮ ᱵᱚᱞᱮ ᱡᱚᱛᱚ ᱦᱚᱲ ᱜᱮᱵᱚᱱ ᱦᱤᱱᱫᱩ ᱠᱟᱱᱟ᱾ ᱛᱚ ᱚᱱᱟ ᱯᱤᱠᱮ ᱢᱩᱵᱷᱤ ᱠᱚ ᱵᱮᱱᱟᱣ ᱟᱠᱟᱫ, ᱯᱤᱠᱮ ᱢᱩᱵᱷᱤ, ᱮᱠᱴᱚᱨ ᱞᱮᱠᱟᱛᱮ ᱠᱷᱮᱞᱟᱣ ᱟᱠᱟᱫ, ᱛᱚ ᱩᱱᱤ ᱫᱚ ᱴᱷᱤᱠ ᱜᱮᱭ ᱵᱮᱱᱟᱣ ᱠᱟᱫᱟ ᱛᱚ᱾ ᱦᱮᱸ, ᱡᱟᱦᱟᱸ ᱧᱮᱞᱚᱜ ᱠᱟᱱᱟ ᱫᱷᱟᱹᱨᱛᱤ ᱥᱮᱫ ᱞᱮᱠᱟᱛᱮ ᱡᱟ ᱧᱮᱞᱚᱜᱚᱜ ᱠᱟᱱᱟ, ᱦᱤᱱᱫᱩ ᱨᱮᱱ ᱦᱚᱸ ᱚᱱᱟ ᱜᱮᱠᱚ ᱵᱮᱵᱚᱦᱟᱨ ᱮᱫᱟ, ᱤᱥᱟᱹᱭ ᱨᱮᱱ ᱦᱚᱸ ᱚᱱᱟ ᱜᱮᱠᱚ ᱵᱮᱵᱚᱦᱟᱨ ᱮᱫᱟ, ᱱᱤᱛᱚᱜ ᱮᱴᱟᱜ ᱮᱴᱟᱜ ᱫᱷᱚᱨᱚᱢ ᱨᱮᱦᱚᱸ ᱚᱱᱟ ᱠᱚ ᱵᱮᱵᱚᱦᱟᱨ ᱮᱫᱟ᱾ ᱚᱱᱟ ᱫᱚ ᱢᱤᱢᱤᱫ ᱜᱚᱴᱮᱡ ᱚᱱᱟ ᱠᱚ ᱧᱮᱞ ᱠᱟᱛᱮ ᱟᱵᱚᱨᱮᱱ ᱦᱚᱲ ᱡᱟᱛᱮ ᱠᱚ ᱪᱮᱦᱟᱜ ᱢᱟ, ᱮᱱᱛᱮ ᱚᱱᱟ ᱫᱚ ᱡᱟᱦᱟᱸ ᱵᱮᱱᱟᱣ ᱟᱠᱟᱱᱟ ᱡᱟᱛᱮ ᱱᱚᱝᱠᱟ ᱦᱩᱭᱩᱜ ᱵᱟᱝ ᱡᱟᱹᱨᱩᱲ ᱠᱟᱱᱟ᱾ ᱟᱨ ᱱᱤᱛᱚᱜ ᱚᱱᱟ ᱨᱮ ᱯᱩᱨᱟᱹ ᱠᱚᱱᱴᱨᱳᱵᱷᱟᱨᱥᱤ ᱨᱟᱠᱟᱵ ᱟᱠᱟᱱᱟ᱾ ᱮᱱᱛᱮ ᱟᱢᱤᱨ ᱠᱷᱟᱱ ᱫᱚ ᱱᱚᱣᱟ ᱠᱚᱭ ᱵᱤᱨᱩᱫ ᱟᱠᱟᱫᱟ᱾ ᱟᱢᱤᱨ ᱠᱷᱟᱱ ᱱᱚᱣᱟ ᱠᱚᱭ ᱵᱤᱨᱩᱫ ᱟᱠᱟᱫᱟ᱾ ᱚᱱᱟ ᱯᱤᱠᱮ ᱢᱩᱵᱷᱤ ᱦᱚᱛᱮᱛᱮ ᱠᱚᱱᱴᱨᱳᱵᱷᱟᱨᱥᱤ ᱟᱹᱰᱤ ᱠᱟᱡᱟᱠ ᱨᱟᱠᱟᱵ ᱟᱠᱟᱱᱟ᱾ ᱦᱮᱸ ᱠᱟᱱ ᱜᱮᱭᱟ, ᱪᱮᱫ ᱤᱭᱟᱹ ᱛᱮᱠᱚ ᱨᱟᱸᱜᱟᱜ ᱠᱟᱱᱟ? ᱪᱮᱫᱟᱜ ᱡᱮ ᱱᱤᱛᱚᱜ ᱩᱱᱤ ᱚᱠᱚᱭ ᱫᱚ ᱯᱤᱠᱮ ᱢᱩᱵᱷᱤ ᱨᱮᱱ ᱩᱱᱤ ᱮᱠᱴᱚᱨ, ᱚᱠᱚᱭ ᱫᱚ ᱟᱢᱤᱨ ᱠᱷᱟᱱ, ᱩᱱᱤ ᱦᱟᱺᱰᱤ ᱵᱳᱛᱚᱞ ᱥᱟᱵ ᱠᱟᱛᱮ ᱜᱤᱨᱡᱟᱹ ᱚᱲᱟᱜ ᱛᱮ ᱤᱫᱤ ᱞᱮᱫᱟ᱾ ᱦᱮᱸ, ᱚᱱᱠᱟ ᱧᱮᱞ ᱟᱠᱟᱱᱟ᱾ ᱦᱮᱸ, ᱚᱱᱟ ᱫᱚ ᱢᱤᱫᱴᱮᱡ ᱤᱭᱟᱹ ᱟᱨ ᱪᱮᱫ ᱠᱟᱱᱟ, ᱛᱚ ᱚᱱᱟ ᱫᱚ ᱢᱤᱫᱴᱮᱡ ᱤᱭᱟᱹ ᱠᱟᱱᱟ ᱟᱨ ᱪᱮᱫ᱾ ᱦᱮᱸ, ᱪᱮᱫᱟᱜ ᱡᱮ ᱟᱵᱚ ᱡᱟᱹᱥᱛᱤ ᱠᱟᱭᱛᱮ ᱱᱤᱛᱚᱜ ᱦᱟᱺᱰᱤ ᱧᱩ ᱵᱩᱞ ᱠᱟᱛᱮ ᱟᱵᱚ ᱜᱤᱨᱡᱟᱹ ᱵᱚᱱ ᱪᱟᱞᱟᱜ ᱠᱟᱱᱟ, ᱦᱟᱺᱰᱤ ᱧᱩ ᱵᱩᱞ ᱠᱟᱛᱮ ᱜᱤᱨᱡᱟᱹ ᱵᱚᱱ ᱪᱟᱞᱟᱜ ᱠᱟᱱᱟ᱾ ᱚᱠᱚᱭ ᱫᱚ ᱛᱷᱚᱲᱟ ᱜᱟᱱᱮ ᱧᱩ ᱠᱟᱫᱟ, ᱩᱱᱤ ᱚᱸᱰᱮ ᱜᱤᱨᱡᱟᱹ ᱪᱟᱨᱪ ᱨᱮ ᱪᱟᱞᱟᱜ ᱠᱟᱱᱟ᱾ ᱛᱚ ᱱᱚᱣᱟ ᱫᱚ ᱴᱷᱤᱠ ᱜᱮᱭᱟ? ᱵᱟᱝ ᱴᱷᱤᱠᱟ᱾ ᱚᱱᱟ ᱠᱚ ᱤᱭᱟᱹ ᱠᱟᱛᱮ ᱜᱮ ᱱᱚᱣᱟ ᱯᱤᱠᱮ ᱢᱩᱵᱷᱤ ᱫᱚ ᱴᱷᱤᱠ ᱜᱮ ᱵᱮᱱᱟᱣ ᱠᱟᱱᱟ, ᱴᱷᱤᱠ ᱜᱮᱠᱚ ᱵᱮᱱᱟᱣ ᱠᱟᱫᱟ, ᱢᱮᱱᱠᱷᱟᱱ ᱱᱚᱣᱟ ᱨᱮ ᱟᱹᱰᱤ ᱜᱟᱱ ᱦᱚᱲ ᱱᱚᱣᱟ ᱠᱚ ᱵᱤᱨᱩᱫ ᱠᱟᱫᱟ᱾ ᱛᱚ ᱴᱷᱤᱠ ᱜᱮᱭᱟ, ᱟᱫᱚ ᱚᱱᱟ ᱨᱮᱭᱟᱜ ᱤᱭᱟᱹ ᱫᱚ ᱵᱟᱝ ᱠᱟᱱᱟ ᱵᱚᱞᱮ, ᱱᱚᱣᱟ ᱠᱷᱚᱡ ᱥᱟᱵᱫᱷᱟᱱᱚᱜ ᱡᱟᱹᱨᱩᱲᱟ, ᱚᱱᱟ ᱦᱤᱥᱟᱹᱵ ᱛᱮ ᱚᱱᱟ ᱫᱚᱠᱚ ᱵᱮᱱᱟᱣ ᱠᱟᱫᱟ᱾ ᱮᱱᱛᱮ ᱚᱸᱰᱮᱱᱤᱡ ᱦᱚᱸ ᱦᱤᱱᱫᱩ ᱫᱷᱚᱨᱚᱢ ᱨᱮᱭᱟᱜ ᱦᱚᱸ ᱢᱤᱢᱤᱫ ᱜᱚᱴᱮᱡ ᱮ ᱤᱭᱟᱹᱣ ᱠᱟᱫᱟ, ᱚᱠᱚᱭ ᱫᱚ ᱥᱤᱵᱟ ᱢᱮᱱ ᱠᱟᱛᱮ ᱢᱤᱫ ᱦᱚᱲ ᱚᱱᱟ ᱵᱷᱚᱠᱮᱥ ᱦᱟᱛᱟᱣ ᱠᱟᱛᱮ ᱢᱤᱫ ᱦᱚᱲ ᱥᱤᱵᱟ ᱨᱩᱯ ᱞᱮᱠᱟᱛᱮ ᱩᱱᱤ ᱪᱮᱫ ᱮ ᱪᱤᱠᱟ ᱠᱟᱱᱟ, ᱪᱮᱫ ᱵᱟᱭ ᱪᱤᱠᱟ ᱠᱟᱱᱟ᱾ ᱦᱮᱸ, ᱟᱵᱚ ᱡᱚᱛᱚ ᱦᱚᱲ ᱢᱤᱞᱟᱹᱣ ᱠᱟᱛᱮ ᱢᱤᱫᱴᱮᱡ ᱢᱚᱡᱽ ᱛᱮ ᱛᱟᱦᱮᱱ ᱡᱟᱹᱨᱩᱲᱟ᱾ ᱚᱱᱟ ᱵᱟᱵᱚᱛ ᱨᱮ ᱱᱚᱣᱟ ᱨᱮᱭᱟᱜ ᱥᱟᱞᱦᱟᱭ, ᱱᱚᱣᱟ ᱯᱤᱠᱮ ᱢᱩᱵᱷᱤ ᱨᱮ ᱥᱟᱞᱦᱟᱭ ᱮᱢᱚᱜ ᱠᱟᱱᱟ, ᱡᱟᱛᱮ ᱡᱚᱛᱚ ᱫᱷᱚᱨᱚᱢ ᱢᱤᱫ ᱥᱚᱱᱢᱟᱱ, ᱢᱤᱫᱴᱮᱡ ᱤᱭᱟᱹ ᱫᱚᱦᱚᱭ ᱡᱟᱹᱨᱩᱲᱟ, ᱡᱟᱛᱮ ᱯᱟᱠᱷᱟᱱᱰᱤ ᱞᱮᱠᱟ ᱫᱚ ᱵᱟᱝ᱾ ᱢᱮᱱᱠᱷᱟᱱ ᱱᱩᱠᱩ ᱦᱚᱲ ᱪᱮᱫ ᱠᱚ ᱪᱤᱠᱟᱹᱭᱮᱫ ᱠᱟᱱᱟ? ᱟᱫᱚ ᱱᱚᱰᱮ ᱵᱚᱞᱮ ᱟᱵᱚᱨᱮᱱ ᱤᱥᱟᱹᱭ ᱦᱚᱲ ᱠᱚᱜᱮ ᱦᱟᱸᱜ ᱱᱤᱛᱚᱜ ᱡᱟᱹᱥᱛᱤ ᱠᱟᱭᱛᱮ ᱚᱠᱚᱭ ᱫᱚ ᱦᱟᱸᱜ ᱯᱷᱟᱫᱟᱨ ᱥᱮ ᱯᱟᱥᱴᱚᱨ, ᱦᱮᱸ, ᱚᱱᱠᱟ ᱢᱮᱱᱟᱜ ᱠᱚ ᱛᱟᱵᱚᱱᱟ, ᱛᱚ ᱱᱩᱠᱩ ᱫᱚ ᱵᱚᱞᱮ ᱯᱟᱠᱷᱟᱱᱰᱤ ᱠᱟᱱᱟ ᱠᱚ᱾ ᱦᱮᱸ, ᱰᱷᱚᱝᱜᱤ ᱵᱟᱵᱟ ᱠᱟᱱᱟ ᱠᱚ, ᱪᱤᱞᱤ ᱠᱟᱱᱟ ᱠᱚ? ᱟᱫᱚ ᱟᱵᱚᱨᱮᱱ ᱰᱷᱚᱝᱜᱤ ᱵᱟᱵᱟ ᱯᱟᱠᱷᱟᱱᱰᱤ ᱢᱮᱱᱟᱜ ᱠᱚᱣᱟ ᱥᱮ ᱵᱟᱹᱱᱩᱜ ᱠᱚᱣᱟ, ᱵᱟᱹᱧ ᱵᱟᱰᱟᱭᱟ᱾ ᱟᱨ ᱱᱩᱠᱩ ᱦᱚᱲ ᱯᱟᱠᱷᱟᱱᱰᱤ ᱥᱮ ᱰᱷᱚᱝᱜᱤ ᱵᱟᱵᱟ ᱠᱚ ᱨᱚᱲ ᱦᱚᱪᱚᱭᱮ ᱠᱟᱱᱟ᱾ ᱢᱮᱱᱟ ᱵᱚᱞᱮ ᱟᱯᱮ ᱨᱮᱱ ᱯᱟᱠᱷᱟᱱᱰᱤ ᱟᱨ ᱰᱷᱚᱝᱜᱤ ᱵᱟᱵᱟ ᱢᱮᱱᱟᱜ ᱠᱚᱣᱟ, ᱡᱟᱦᱟᱸ ᱠᱟᱹᱢᱤ ᱠᱟᱡᱽ ᱨᱮ, ᱠᱟᱢ ᱠᱟᱡᱽ ᱨᱮ ᱵᱟᱠᱚ ᱞᱟᱜᱟᱜᱼᱟ ᱟᱨ ᱥᱟᱹᱨᱤᱭᱟᱜ ᱦᱚᱨ ᱛᱮ ᱵᱟᱠᱚ ᱟᱹᱭᱩᱨᱟ, ᱵᱤᱥ ᱠᱚᱢ ᱚᱱᱟ ᱨᱮᱭᱟᱜ ᱩᱞᱴᱟᱹ ᱜᱮ ᱦᱩᱭᱩᱜᱼᱟ᱾ ᱛᱚ ᱩᱱᱠᱩ ᱠᱚᱫᱚ ᱪᱮᱫ ᱦᱚᱸ ᱵᱟᱠᱚ ᱢᱮᱱᱟ ᱥᱮ ᱵᱟᱠᱚ ᱢᱮᱛᱟ ᱠᱚᱣᱟ᱾ ᱟᱨ ᱡᱟᱹᱥᱛᱤ ᱠᱟᱭᱛᱮ ᱤᱥᱟᱹᱭ ᱦᱚᱲ ᱨᱮᱱ ᱯᱷᱟᱫᱟᱨ, ᱯᱟᱥᱴᱚᱨ ᱥᱮ ᱦᱟᱯᱲᱟᱢ ᱯᱨᱚᱪᱟᱨ ᱠᱚᱠᱚ ᱢᱮᱱ ᱦᱚᱪᱚᱣᱟ, ᱮᱵᱷᱮᱱᱡᱩᱞᱤ ᱠᱚᱠᱚ ᱢᱮᱱ ᱦᱚᱪᱚᱣᱟ᱾ ᱟᱫᱚ ᱱᱤᱭᱟᱹ ᱫᱚᱵᱚᱱ ᱵᱩᱡᱷᱟᱹᱣ ᱫᱟᱲᱮᱭᱟᱜ ᱠᱟᱱ ᱜᱮᱭᱟ᱾ ᱮᱱᱛᱮ ᱱᱚᱰᱮ ᱠᱚ ᱢᱮᱱ ᱦᱚᱪᱚᱭᱮ ᱠᱟᱱᱟ ᱵᱚᱞᱮ ᱡᱤᱥᱩ ᱢᱟᱹᱥᱤ ᱚᱠᱟᱨᱮ ᱡᱟᱱᱟᱢ ᱞᱮᱱᱟ? ᱡᱤᱥᱩ ᱢᱟᱹᱥᱤ ᱚᱠᱟᱨᱮ ᱡᱟᱱᱟᱢ ᱞᱮᱱᱟ? ᱟᱫᱚ ᱵᱚᱞᱮ ᱡᱤᱥᱩ ᱢᱟᱹᱥᱤ ᱱᱚᱣᱟ ᱵᱷᱟᱨᱚᱛ ᱨᱮ ᱵᱟᱭ ᱡᱟᱱᱟᱢ ᱠᱟᱱ ᱤᱭᱟᱹᱛᱮ ᱱᱚᱣᱟ ᱫᱚ ᱵᱚᱞᱮ ᱡᱤᱥᱩ ᱢᱟᱹᱥᱤ ᱤᱡᱽᱨᱟᱭᱮᱞ ᱨᱮ ᱡᱟᱱᱟᱢ ᱠᱟᱱ ᱤᱭᱟᱹᱛᱮ ᱵᱚᱞᱮ ᱤᱡᱽᱨᱟᱭᱮᱞ ᱨᱮᱭᱟᱜ ᱠᱟᱱᱟ᱾ ᱦᱮᱸ, ᱵᱷᱟᱨᱚᱛ ᱵᱚᱨᱠᱷᱚ ᱨᱮᱫᱚ ᱮᱱᱛᱮᱫ ᱡᱟᱦᱟᱸ ᱦᱤᱱᱫᱩ ᱫᱷᱚᱨᱚᱢ ᱪᱟᱞᱟᱜ ᱠᱟᱱᱟ ᱥᱮ ᱦᱤᱱᱫᱩᱥᱛᱟᱱ ᱠᱟᱱᱟ, ᱛᱚ ᱦᱤᱱᱫᱩ ᱜᱮᱠᱚ ᱛᱟᱦᱮᱸ ᱫᱟᱲᱮᱭᱟᱜᱼᱟ᱾ ᱛᱚᱵᱮ ᱠᱷᱟᱱ ᱮᱴᱟᱜ ᱫᱷᱚᱨᱚᱢ ᱨᱮᱱ ᱢᱟ ᱵᱟᱠᱚ ᱛᱟᱦᱮᱸ ᱫᱟᱲᱮᱭᱟᱜ ᱜᱮ᱾ ᱛᱚᱵᱮ ᱠᱷᱟᱱ ᱩᱱᱠᱩ ᱫᱚ ᱵᱟᱵᱚᱱ ᱢᱮᱛᱟ ᱠᱚᱣᱟ, ᱵᱤᱫᱤᱱ ᱨᱮᱱ ᱢᱮᱱᱟᱜ ᱠᱚᱣᱟ, ᱥᱟᱨᱱᱟ ᱨᱮᱱ ᱢᱮᱱᱟᱜ ᱠᱚᱣᱟ, ᱥᱟᱹᱨᱤ ᱫᱷᱚᱨᱚᱢ ᱨᱮᱱ ᱢᱮᱱᱟᱜ ᱠᱚᱣᱟ, ᱛᱚᱵᱮ ᱩᱱᱠᱩ ᱢᱟ ᱵᱟᱠᱚ ᱢᱮᱛᱟ ᱠᱚᱣᱟ᱾ ᱛᱚ ᱱᱩᱠᱩ RSS ᱫᱚ ᱪᱤᱠᱟᱛᱮ ᱤᱥᱟᱹᱭ ᱦᱚᱲ ᱠᱚ ᱴᱟᱨᱜᱮᱴ ᱮᱫ ᱠᱚᱣᱟ? ᱟᱫᱚ ᱱᱩᱠᱩ RSS ᱫᱚ ᱵᱟᱝ, ᱟᱵᱚ ᱵᱚᱱ ᱵᱟᱲᱟᱭ ᱜᱮᱭᱟ, ᱱᱩᱠᱩ ᱨᱟᱢ ᱥᱚᱱᱟᱛᱚᱱ ᱫᱷᱚᱨᱚᱢ ᱨᱮᱱ ᱫᱚ ᱵᱟᱝ, ᱟᱹᱰᱤ ᱠᱟᱡᱟᱠ ᱤᱥᱟᱹᱭ ᱫᱷᱚᱨᱚᱢ ᱮᱴᱮᱠ ᱞᱟᱹᱜᱤᱫ ᱛᱮᱠᱚ ᱠᱩᱥᱤᱥ ᱠᱟᱫᱟ, ᱡᱟᱛᱮ ᱩᱱᱠᱩ ᱠᱚ ᱮᱴᱮᱠ ᱞᱮᱱ ᱠᱷᱟᱡ ᱜᱮ, ᱮᱴᱮᱠ ᱞᱮᱠᱚ ᱠᱷᱟᱡ ᱜᱮᱵᱚᱱ ᱟᱵᱚ ᱫᱚ ᱱᱚᱣᱟ ᱠᱚᱵᱚᱱ ᱨᱚᱠᱟᱣ ᱫᱟᱲᱮᱭᱟᱜᱼᱟ᱾ ᱮᱱᱛᱮ ᱛᱤᱱᱟᱹᱜ ᱠᱟᱱᱟ ᱠᱚ ᱫᱷᱚᱨᱚᱢ ᱠᱚ ᱯᱚᱨᱤᱵᱚᱨᱛᱚᱱᱚᱜ ᱠᱟᱱ, ᱩᱱᱠᱩ ᱫᱚ ᱡᱚᱛᱚ ᱜᱮ ᱦᱤᱱᱫᱩ ᱨᱮᱱ ᱠᱟᱱᱟ ᱠᱚ, ᱦᱤᱱᱫᱩ ᱫᱷᱚᱨᱚᱢ ᱨᱮᱱ ᱠᱟᱱᱟ ᱠᱚ᱾ ᱟᱫᱚ ᱱᱤᱛᱚᱜ ᱟᱵᱚ ᱱᱚᱰᱮ ᱵᱚᱱ ᱵᱩᱡᱷᱟᱹᱣ ᱢᱟ, ᱛᱚᱵᱮ ᱠᱷᱟᱱ ᱡᱟᱦᱟᱸ ᱱᱤᱛᱚᱜ ᱤᱥᱟᱹᱭ ᱵᱟᱫ ᱡᱟᱦᱟᱸ ᱛᱤᱱᱟᱹᱜ ᱢᱮᱱᱟᱜ ᱠᱚ, ᱛᱚᱵᱮ ᱠᱷᱟᱱ ᱩᱱᱠᱩ ᱦᱚᱸᱠᱚ ᱦᱤᱱᱫᱩ ᱠᱟᱱᱟ᱾ ᱱᱩᱠᱩᱣᱟᱜ ᱨᱚᱲ ᱞᱮᱠᱟᱛᱮ, ᱤᱧ ᱫᱚ ᱵᱟᱹᱧ ᱢᱮᱱᱫᱟ, ᱱᱩᱠᱩᱣᱟᱜ ᱨᱚᱲ ᱞᱮᱠᱟᱛᱮ, ᱛᱚᱵᱮ ᱠᱷᱟᱱ ᱩᱱᱠᱩ ᱡᱚᱛᱚ ᱦᱚᱲ ᱠᱚ ᱦᱤᱱᱫᱩ ᱠᱟᱱᱟ᱾ ᱟᱨ ᱧᱮᱞᱚᱜᱚᱜ ᱠᱟᱱᱟ, ᱵᱟᱯ ᱫᱟᱫᱟ ᱛᱟᱠᱚ ᱥᱮ ᱟᱯᱮᱨᱮᱱ ᱜᱚ ᱵᱟᱵᱟ ᱥᱮ ᱵᱩᱰᱷᱤ ᱦᱟᱲᱟᱢ ᱠᱚ ᱱᱚᱣᱟ ᱫᱷᱚᱨᱚᱢ ᱨᱮᱠᱚ ᱡᱟᱱᱟᱢ ᱠᱟᱱᱟ, ᱤᱥᱟᱹᱭ ᱫᱷᱚᱨᱚᱢ ᱨᱮ ᱥᱮ ᱦᱤᱱᱫᱩ ᱫᱷᱚᱨᱚᱢ ᱨᱮ᱾ ᱟᱫᱚ ᱱᱚᱰᱮ ᱵᱟᱵᱚᱱ ᱵᱩᱡᱷᱟᱹᱣ ᱫᱟᱲᱮᱭᱟᱜ ᱠᱟᱱᱟ, ᱮᱱᱛᱮ ᱟᱵᱚ ᱫᱚ ᱡᱟᱦᱟᱸᱴᱟᱜ ᱫᱷᱚᱨᱚᱢ ᱨᱮᱜᱮ ᱵᱚᱱ ᱛᱟᱦᱮᱸ ᱫᱟᱲᱮᱭᱟᱜᱼᱟ ᱥᱮ ᱚᱱᱟ ᱫᱷᱚᱨᱚᱢ ᱥᱮᱫ ᱞᱮᱠᱟ ᱛᱮᱵᱚᱱ ᱢᱟᱱᱟᱣ ᱵᱟᱛᱟᱣ ᱫᱟᱲᱮᱭᱟᱜᱼᱟ, ᱱᱤᱭᱟᱹ ᱫᱚ ᱵᱟᱠᱚ ᱜᱩᱱᱟᱹᱱᱚᱜ ᱠᱟᱱᱟ᱾ ᱟᱨ ᱵᱟᱭᱵᱮᱞ ᱵᱟᱠᱚ ᱯᱟᱲᱦᱟᱣ ᱠᱟᱫᱟ, ᱵᱟᱭᱵᱮᱞ ᱨᱮ ᱚᱞ ᱟᱠᱟᱱ ᱡᱩᱜᱽ ᱪᱮᱛᱟᱱ ᱡᱩᱜᱽ ᱞᱟᱦᱟ ᱠᱷᱚᱱ ᱡᱟᱦᱟᱸ ᱱᱚᱣᱟ ᱫᱷᱩᱲᱤ ᱫᱷᱟᱹᱨᱛᱤ ᱥᱨᱤᱥᱴᱤᱭᱮᱱ ᱥᱮ ᱵᱮᱱᱟᱣᱮᱱ, ᱥᱤᱧ ᱪᱟᱸᱫᱚ ᱧᱤᱫᱟᱹ ᱪᱟᱸᱫᱚ ᱤᱯᱤᱞ ᱜᱨᱚᱦᱚ ᱠᱚᱠᱚ ᱵᱮᱱᱟᱣ ᱦᱚᱪᱚᱭᱮᱱ ᱟᱵᱚ ᱡᱚᱛᱚ ᱦᱚᱲ ᱜᱮ, ᱟᱨ ᱡᱟᱦᱟᱸ ᱛᱤᱱᱟᱹᱜ ᱱᱚᱣᱟ ᱵᱚᱱ ᱫᱮᱣᱟ ᱥᱮᱣᱟᱜ ᱠᱟᱱ, ᱱᱚᱣᱟ ᱦᱚᱸ ᱤᱥᱚᱨ ᱵᱟᱵᱟ ᱜᱮ ᱵᱮᱱᱟᱣ ᱟᱠᱟᱫ᱾ ᱛᱚ ᱱᱤᱭᱟᱹ ᱫᱚ ᱵᱟᱵᱚᱱ ᱦᱩᱫᱤᱥ ᱫᱟᱲᱮᱭᱟᱜ ᱠᱟᱱᱟ ᱵᱚᱞᱮ ᱩᱱᱟᱹᱜ ᱡᱩᱜᱽ ᱞᱟᱦᱟ ᱠᱷᱚᱱ ᱱᱚᱣᱟ ᱫᱷᱩᱲᱤ ᱫᱷᱟᱹᱨᱛᱤ ᱨᱮ ᱟᱵᱚ ᱤᱥᱟᱹᱭ ᱫᱷᱚᱨᱚᱢ ᱢᱮᱱᱟᱜᱼᱟ᱾ ᱛᱚ ᱱᱤᱭᱟᱹ ᱫᱚ ᱵᱟᱵᱚᱱ ᱦᱩᱫᱤᱥ ᱫᱟᱲᱮᱭᱟᱜ ᱠᱟᱱᱟ᱾ ᱡᱩᱫᱤ ᱵᱟᱹᱱᱩᱜᱼᱟ, ᱛᱚᱵᱮ ᱠᱷᱟᱱ ᱱᱚᱣᱟ ᱫᱚ, ᱱᱚᱣᱟ ᱥᱤᱨᱡᱚᱱ ᱪᱮᱛᱟᱱ ᱨᱮ ᱟᱵᱚ ᱪᱮᱫ ᱞᱮᱠᱟ ᱛᱮᱵᱚᱱ ᱞᱮᱵᱮᱫ ᱠᱟᱱᱟ? ᱚᱠᱚᱭ ᱵᱮᱱᱟᱣ ᱠᱟᱫᱟ ᱱᱚᱣᱟ ᱫᱷᱩᱲᱤ ᱫᱷᱟᱹᱨᱛᱤ? ᱛᱚ ᱱᱤᱭᱟᱹ ᱦᱚᱪᱚᱝ ᱦᱩᱫᱤᱥᱚᱜ ᱡᱟᱹᱨᱩᱲᱟ ᱡᱮ ᱵᱚᱞᱮ ᱱᱚᱰᱮ ᱠᱟᱛᱷᱟ ᱧᱮᱞᱚᱜᱚᱜ ᱠᱟᱱᱟ ᱥᱮ ᱠᱟᱛᱷᱟ ᱧᱮᱞᱚᱜᱚᱜ ᱠᱟᱱ ᱞᱮᱠᱟᱛᱮ ᱵᱚᱞᱮ ᱠᱚ ᱨᱚᱲ ᱦᱚᱪᱚᱭᱮᱫ ᱠᱟᱱᱟ, ᱦᱮᱸ, ᱟᱢ ᱫᱚ ᱱᱚᱣᱟ ᱫᱷᱚᱨᱚᱢ ᱨᱮᱜᱮᱢ ᱡᱟᱱᱟᱢ ᱠᱟᱱᱟ, ᱤᱥᱟᱹᱭ ᱫᱷᱚᱨᱚᱢ ᱨᱮᱢ ᱡᱟᱱᱟᱢ ᱠᱟᱱᱟ᱾ ᱦᱮᱸ, ᱢᱤᱫ ᱠᱟᱛᱷᱟ, ᱟᱪᱪᱷᱟ, ᱴᱷᱤᱠ ᱜᱮᱭᱟ, ᱮᱱᱛᱮ ᱡᱤᱥᱩ ᱢᱟᱹᱥᱤ ᱤᱡᱽᱨᱟᱭᱮᱞ ᱡᱟᱹᱛ ᱠᱚ ᱛᱟᱞᱟ ᱨᱮ ᱦᱮᱡ ᱠᱟᱱᱟ, ᱚᱱᱟ ᱫᱚ ᱟᱪᱪᱷᱟᱧ ᱦᱮᱸ ᱢᱟᱱᱟᱣ ᱜᱮᱭᱟ᱾ ᱪᱮᱫᱟᱜ ᱡᱮ ᱡᱟᱹᱛ ᱦᱤᱥᱟᱹᱵ ᱞᱮᱠᱟᱛᱮ ᱩᱱᱠᱩ ᱜᱮ ᱥᱚᱱᱚᱛ ᱡᱟᱹᱛ ᱫᱚᱠᱚ ᱛᱟᱦᱮᱸ ᱠᱟᱱᱟ, ᱤᱡᱽᱨᱟᱭᱮᱞ ᱜᱮ᱾ ᱟᱨ ᱩᱱᱠᱩ ᱜᱮ ᱫᱷᱚᱨᱚᱢ ᱨᱮ ᱠᱮᱴᱮᱡ ᱠᱚ ᱛᱟᱦᱮᱸ ᱠᱟᱱᱟ ᱟᱨ ᱥᱟᱹᱨᱤᱭᱟᱜ ᱞᱮᱠᱟᱛᱮ ᱤᱥᱚᱨ ᱠᱚ ᱵᱟᱲᱟᱭ ᱠᱟᱫᱮ ᱛᱟᱦᱮᱸ ᱠᱟᱱᱟ, ᱩᱱᱠᱩ ᱫᱚᱠᱚ ᱥᱚᱱᱚᱛ ᱜᱮᱭᱟ᱾ ᱚᱱᱟ ᱠᱷᱟᱹᱛᱤᱨ ᱛᱮᱜᱮ ᱡᱤᱥᱩ ᱢᱟᱹᱥᱤ ᱫᱚ ᱩᱱᱠᱩ ᱤᱡᱽᱨᱟᱭᱮᱞ ᱡᱟᱹᱛ ᱴᱷᱮᱱᱮ ᱠᱩᱞ ᱦᱚᱪᱚ ᱞᱮᱱᱟ᱾ ᱮᱱᱛᱮ ᱫᱷᱚᱨᱚᱢ ᱫᱚ ᱚᱠᱚᱭ ᱦᱚᱲ ᱴᱷᱮᱱ ᱦᱚᱸ ᱵᱟᱹᱱᱩᱜᱼᱟ᱾ ᱟᱨ ᱵᱟᱭᱵᱮᱞ ᱦᱚᱸ ᱱᱤᱭᱟᱹ ᱜᱮ ᱢᱮᱱᱮᱫ ᱠᱟᱱᱟ, ᱢᱤᱫ ᱜᱚᱴᱮᱡ ᱜᱟᱱ ᱫᱷᱚᱨᱚᱢ ᱦᱚᱲ ᱦᱚᱸ ᱵᱟᱹᱱᱩᱜ ᱠᱚᱣᱟ᱾ ᱟᱨ ᱩᱱᱠᱩ ᱤᱥᱨᱟᱭᱮᱞ ᱫᱚ ᱤᱥᱚᱨᱮ ᱵᱟᱪᱷᱟᱣ ᱞᱮᱫ ᱠᱚᱛᱮ, ᱩᱱᱠᱩ ᱫᱚ ᱤᱥᱚᱨᱮ ᱵᱟᱪᱷᱟᱣ ᱞᱮᱫ ᱠᱚᱛᱮ ᱩᱱᱠᱩ ᱮᱠᱥᱴᱨᱟ ᱩᱱᱠᱩ ᱞᱟᱹᱜᱤᱫ ᱢᱤᱫᱴᱮᱡ ᱥᱚᱱᱚᱛ ᱡᱟᱹᱛᱮ ᱞᱮᱠᱷᱟ ᱠᱮᱫ ᱠᱚᱣᱟ᱾ ᱚᱱᱟ ᱠᱷᱟᱹᱛᱤᱨ ᱛᱮᱜᱮ ᱡᱤᱥᱩ ᱢᱟᱹᱥᱤ ᱫᱚ ᱤᱥᱨᱟᱭᱮᱞ ᱡᱟᱹᱛ ᱴᱷᱮᱱᱮ ᱠᱩᱞ ᱦᱚᱪᱚᱜ ᱠᱟᱱᱟ, ᱜᱚᱜᱚ ᱢᱚᱨᱤᱢ ᱟᱨ ᱥᱚᱱᱚᱛ ᱡᱳᱥᱮᱯ ᱴᱷᱮᱱ᱾ ᱟᱨ ᱡᱚᱠᱷᱚᱱ ᱡᱤᱥᱩ ᱢᱟᱹᱥᱤ ᱟᱨᱦᱚᱸ ᱥᱟᱪᱪᱟᱭ ᱵᱟᱲᱟᱭ ᱦᱚᱪᱚ ᱠᱚ ᱞᱟᱹᱜᱤᱫ ᱛᱮ ᱤᱥᱚᱨ ᱵᱟᱵᱟ ᱨᱟᱡᱽ ᱥᱮ ᱩᱱᱤᱭᱟᱜ ᱰᱟᱦᱟᱨ ᱥᱮ ᱢᱤᱫ ᱫᱤᱱ ᱦᱤᱞᱳᱜ ᱜᱚᱡ ᱛᱟᱭᱱᱚᱢ ᱟᱵᱚ ᱚᱱᱟ ᱤᱭᱟᱹ ᱨᱮᱵᱚᱱ ᱥᱮᱞᱮᱫᱚᱜᱼᱟ ᱥᱮ ᱥᱮᱴᱮᱨᱚᱜᱼᱟ ᱵᱚᱱ, ᱚᱱᱟ ᱵᱟᱵᱚᱛ ᱨᱮ ᱡᱤᱥᱩ ᱢᱟᱹᱥᱤ ᱟᱨᱦᱚᱸ ᱟᱡ ᱫᱷᱚᱨᱚᱢ ᱟᱹᱪᱩᱨ ᱨᱮᱭᱟᱜ ᱵᱷᱟᱹᱜᱤ ᱥᱚᱢᱵᱟᱫ ᱮ ᱯᱨᱚᱪᱟᱨ ᱠᱮᱫᱟ᱾ ᱛᱚ ᱩᱱ ᱥᱚᱢᱚᱭ ᱨᱮ ᱟᱹᱰᱤᱜᱟᱱ ᱦᱚᱲ ᱩᱱᱤ ᱨᱮᱠᱚ ᱯᱟᱹᱛᱭᱟᱹᱣ ᱮᱱᱟ᱾ ᱚᱱᱟ ᱤᱭᱟᱹ ᱛᱮᱜᱮ ᱡᱤᱥᱩ ᱢᱟᱹᱥᱤ ᱨᱮᱱ ᱪᱮᱞᱟ ᱜᱮ ᱦᱟᱸᱜ ᱫᱷᱚᱨᱚᱢ ᱫᱚᱠᱚ ᱵᱮᱱᱟᱣ ᱦᱚᱴᱚ ᱠᱟᱫᱟ᱾ ᱢᱮᱱᱠᱷᱟᱱ ᱫᱷᱚᱨᱚᱢ ᱫᱚ ᱚᱠᱚᱭ ᱦᱚᱸ ᱵᱟᱵᱚᱱ ᱢᱮᱱ ᱫᱟᱲᱮᱭᱟᱜᱼᱟ ᱡᱮ ᱡᱤᱥᱩ ᱢᱟᱹᱥᱤ ᱫᱚ ᱤᱥᱟᱹᱭ ᱫᱷᱚᱨᱚᱢ ᱨᱮᱱ ᱠᱟᱱᱟᱭ ᱥᱮ ᱤᱥᱚᱨ ᱵᱟᱵᱟ ᱫᱚ ᱤᱥᱟᱹᱭ ᱫᱷᱚᱨᱚᱢ ᱨᱮᱱ ᱠᱟᱱᱟᱭ, ᱵᱟᱝᱟ᱾ ᱢᱮᱱᱠᱷᱟᱱ ᱡᱤᱥᱩ ᱢᱟᱹᱥᱤ ᱟᱨ ᱤᱥᱚᱨ ᱵᱟᱵᱟ ᱫᱚ ᱱᱩᱠᱤᱱ ᱫᱚ ᱚᱠᱟᱴᱟᱜ ᱫᱷᱚᱨᱚᱢ ᱨᱮᱱ ᱦᱚᱸ ᱵᱟᱝ ᱠᱟᱱᱟ ᱠᱤᱱ᱾ ᱢᱮᱱᱠᱷᱟᱱ ᱩᱱᱤ ᱨᱮᱱ ᱪᱮᱞᱟ ᱜᱮ ᱦᱟᱸᱜ ᱫᱷᱚᱨᱚᱢ ᱫᱚᱠᱚ ᱧᱩᱛᱩᱢ ᱦᱚᱴᱚ ᱠᱟᱫᱟ, ᱫᱷᱚᱨᱚᱢ ᱫᱚᱠᱚ ᱵᱮᱱᱟᱣ ᱦᱚᱴᱚ ᱠᱟᱫᱟ᱾ ᱟᱨ ᱡᱤᱥᱩ ᱢᱟᱹᱥᱤ ᱦᱚᱸ ᱱᱤᱭᱟᱹ ᱜᱮ ᱢᱮᱱ ᱠᱟᱫᱟ, "ᱤᱧᱟᱹᱜ ᱠᱟᱹᱞᱤᱥᱤᱭᱟᱹ ᱪᱟᱹᱴᱟᱹᱱᱤ ᱪᱚᱴ ᱨᱤᱧ ᱵᱮᱱᱟᱣᱟ ᱟᱨ ᱚᱱᱟ ᱨᱮᱱ ᱫᱮᱠᱷᱵᱷᱟᱞ ᱫᱚ ᱟᱢ ᱜᱮᱢ ᱦᱩᱭᱩᱜᱼᱟ᱾" ᱚᱱᱟ ᱠᱷᱟᱹᱛᱤᱨ ᱛᱮᱜᱮ ᱯᱟᱛᱨᱟᱥ ᱟᱨ ᱯᱟᱣᱞᱩᱥ ᱱᱩᱠᱤᱱᱟᱜ ᱰᱮᱰ ᱵᱚᱰᱤ ᱫᱚ ᱚᱠᱟᱨᱮ ᱢᱮᱱᱟᱜᱼᱟ? ᱮᱱᱛᱮ ᱨᱳᱢ ᱨᱮ ᱢᱮᱱᱟᱜᱼᱟ, ᱵᱷᱮᱴᱤᱠᱮᱱ ᱥᱤᱴᱤ ᱨᱮ᱾ ᱛᱚ ᱚᱱᱟ ᱠᱷᱟᱹᱛᱤᱨ ᱛᱮᱜᱮ ᱟᱵᱚ ᱫᱚᱵᱚᱱ ᱵᱩᱡᱷᱟᱹᱣ ᱫᱟᱲᱮᱭᱟᱜ ᱥᱮ ᱵᱚᱱ ᱵᱟᱰᱟᱭ ᱫᱟᱲᱮᱭᱟᱜ ᱠᱟᱱᱟ, ᱮᱱᱛᱮ ᱱᱩᱠᱤᱱ ᱦᱚᱛᱮ ᱛᱮᱜᱮ ᱠᱟᱹᱞᱤᱥᱤᱭᱟᱹ ᱫᱚ ᱵᱮᱱᱟᱣ ᱟᱠᱟᱱᱟ, ᱵᱟᱸᱫᱷᱟᱣ ᱟᱠᱟᱱᱟ᱾ ᱟᱨ ᱵᱟᱝᱠᱷᱟᱱ ᱫᱚ ᱚᱠᱚᱭ ᱦᱚᱸ ᱵᱟᱠᱚ ᱵᱟᱸᱫᱷᱟᱣ ᱠᱟᱫᱟ ᱥᱮ ᱵᱟᱠᱚ ᱵᱮᱱᱟᱣ ᱠᱟᱫᱟ᱾ ᱮᱱᱛᱮ ᱟᱵᱚ ᱵᱟᱵᱚᱱ ᱵᱟᱰᱟᱭᱟ ᱡᱮ ᱵᱚᱞᱮ ᱡᱤᱥᱩ ᱢᱟᱹᱥᱤ ᱫᱚ ᱱᱚᱣᱟ ᱫᱷᱚᱨᱚᱢ ᱨᱮᱱ ᱠᱟᱱᱟᱭ ᱢᱮᱱᱛᱮ, ᱵᱟᱵᱚᱱ ᱵᱟᱰᱟᱭᱟ᱾ ᱱᱚᱣᱟ ᱤᱥᱟᱹᱭ ᱫᱷᱚᱨᱚᱢ ᱫᱚ ᱢᱤᱫᱴᱮᱡ ᱟᱭᱰᱮᱱᱴᱤᱴᱤ ᱠᱟᱨᱰ ᱞᱮᱠᱟᱜᱮ, ᱢᱤᱫᱴᱮᱡ ᱯᱨᱩᱯᱷ ᱥᱮ ᱢᱤᱫᱴᱮᱡ ᱯᱨᱚᱢᱟᱱ ᱠᱟᱱᱟ᱾ ᱟᱨ ᱵᱟᱝᱠᱷᱟᱡ ᱫᱚ ᱢᱤᱢᱤᱫ ᱜᱚᱴᱮᱡ ᱟᱵᱚ ᱵᱚᱱ ᱧᱮᱞ ᱞᱮᱠᱷᱟᱡ ᱡᱮ ᱫᱷᱚᱨᱚᱢ ᱛᱷᱚᱨ ᱦᱩᱭᱩᱜ ᱡᱟᱹᱨᱩᱲᱟ, ᱫᱷᱚᱨᱚᱢ ᱛᱷᱚᱨ ᱛᱟᱦᱮᱱ ᱡᱟᱹᱨᱩᱲᱟ᱾ ᱚᱱᱟ ᱠᱷᱟᱹᱛᱤᱨ ᱛᱮ ᱟᱵᱚ ᱱᱚᱣᱟ ᱤᱥᱟᱹᱭ ᱫᱷᱚᱨᱚᱢ ᱫᱚ ᱢᱤᱫᱴᱮᱡ ᱟᱭᱰᱮᱱᱴᱤᱴᱤ ᱠᱟᱨᱰ ᱞᱮᱠᱟᱛᱮ, ᱢᱤᱫᱴᱮᱡ ᱯᱨᱩᱯᱷ ᱞᱮᱠᱟᱛᱮ ᱵᱚᱱ, ᱢᱤᱫᱴᱮᱡ ᱯᱨᱩᱯᱷ ᱞᱮᱠᱟᱛᱮ ᱢᱮᱱᱟᱜ ᱛᱟᱵᱚᱱᱟ᱾ ᱟᱨ ᱵᱟᱝᱠᱷᱟᱡ ᱫᱚ ᱟᱵᱚᱣᱟᱜ ᱫᱚ ᱥᱟᱹᱨᱤᱭᱟᱜ ᱠᱟᱱᱟ᱾ ᱮᱱᱛᱮ ᱡᱚᱦᱚᱱ 14:6 ᱨᱮ ᱢᱮᱱᱮᱫ ᱠᱟᱱ ᱞᱮᱠᱟ, ᱮᱱᱛᱮ ᱡᱤᱥᱩ ᱢᱟᱹᱥᱤ ᱠᱟᱱ ᱜᱮᱭᱟ ᱥᱟᱹᱨᱤᱭᱟᱜ, ᱡᱤᱥᱩ ᱢᱟᱹᱥᱤ ᱠᱟᱱ ᱜᱮᱭᱟ ᱚᱱᱟ ᱰᱟᱦᱟᱨ, ᱡᱤᱥᱩ ᱢᱟᱹᱥᱤ ᱠᱟᱱ ᱜᱮᱭᱟ ᱢᱤᱫ ᱫᱤᱱ ᱦᱤᱞᱳᱜ ᱜᱚᱡ ᱛᱟᱭᱱᱚᱢ ᱡᱮ ᱡᱟᱭᱡᱩᱜᱽ ᱡᱤᱭᱚᱱ ᱧᱟᱢᱚᱜᱼᱟ, ᱩᱱᱤ ᱪᱷᱟᱲᱟ ᱠᱟᱛᱮ ᱮᱴᱟᱜ ᱨᱮᱫᱚ ᱵᱟᱝ᱾ ᱟᱨ ᱱᱤᱛᱚᱜ ᱱᱩᱠᱩ ᱪᱮᱫ ᱠᱚ ᱪᱮᱠᱟᱭᱮᱫ ᱠᱟᱱᱟ, ᱚᱱᱟ ᱚᱠᱟᱴᱟᱜ ᱯᱮᱯᱟᱨ ᱥᱮ ᱪᱮᱫ ᱠᱚ ᱵᱮᱱᱟᱣ ᱠᱟᱜ, ᱯᱩᱛᱷᱤ ᱠᱚ ᱵᱮᱱᱟᱣ ᱠᱟᱜ, ᱚᱱᱟ ᱫᱚᱠᱚ ᱯᱟᱲᱦᱟᱣᱮᱫ ᱠᱟᱱᱟ᱾ ᱡᱤᱥᱩ ᱢᱟᱹᱥᱤᱭᱟᱜ ᱢᱤᱢᱤᱫ ᱜᱚᱴᱮᱡ ᱚᱞ ᱠᱟᱱᱟ, ᱡᱤᱥᱩ ᱢᱟᱹᱥᱤ ᱡᱤᱣᱮᱫ ᱵᱮᱨᱮᱫ ᱠᱟᱱᱟ, ᱚᱱᱟ ᱢᱟ ᱴᱷᱤᱠᱟᱜ ᱠᱟᱛᱷᱟ ᱠᱟᱱ ᱜᱮ᱾ ᱚᱱᱟ ᱠᱚ ᱵᱟᱠᱚ ᱯᱨᱚᱪᱟᱨ ᱠᱷᱟᱡ ᱛᱚᱵᱮ ᱠᱷᱟᱱ ᱚᱠᱟᱴᱟᱜ ᱠᱚ ᱯᱨᱚᱪᱟᱨᱟ? ᱦᱮᱸ, ᱯᱚᱭᱥᱟ ᱞᱮ ᱮᱢᱟᱯᱮ ᱠᱟᱱᱟ, ᱱᱚᱣᱟ ᱞᱮ ᱮᱢᱟᱯᱮ ᱠᱟᱱᱟ, ᱱᱚᱣᱟ ᱞᱮ ᱮᱢᱟᱯᱮᱭᱟ, ᱦᱟᱱᱟ ᱞᱮ ᱮᱢᱟᱯᱮᱭᱟ, ᱚᱱᱟ ᱠᱚ ᱯᱨᱚᱪᱟᱨᱟ ᱥᱮ ᱪᱮᱫ ᱠᱚ ᱯᱨᱚᱪᱟᱨᱟ ᱵᱚᱞᱮ? ᱡᱤᱥᱩ ᱢᱟᱹᱥᱤ ᱱᱚᱣᱟ ᱫᱷᱩᱲᱤ ᱫᱷᱟᱹᱨᱛᱤ ᱨᱮ ᱪᱮᱫ ᱞᱮᱠᱟᱭ ᱦᱮᱡ ᱞᱮᱱᱟ, ᱪᱮᱫ ᱞᱮᱠᱟ ᱜᱚᱡ ᱦᱚᱪᱚ ᱞᱮᱱᱟ, ᱪᱮᱫ ᱞᱮᱠᱟ ᱟᱵᱚᱣᱟᱜ ᱯᱟᱯ ᱤᱠᱟᱹᱜ ᱠᱟᱱᱟ, ᱥᱮ ᱪᱮᱫ ᱞᱮᱠᱟ ᱟᱵᱚ ᱫᱷᱟᱹᱨᱛᱤ ᱡᱤᱵᱚᱱ ᱨᱮ ᱠᱷᱟᱸᱰᱟᱣ ᱞᱟᱜᱟᱜᱼᱟ, ᱟᱵᱚᱣᱟᱜ ᱢᱤᱢᱤᱫ ᱜᱚᱴᱮᱡ ᱡᱤᱭᱚᱱ ᱪᱮᱫ ᱞᱮᱠᱟᱛᱮ ᱛᱟᱲᱟᱢ ᱡᱟᱹᱨᱩᱲ ᱵᱚᱱᱟ, ᱪᱮᱫ ᱞᱮᱠᱟ ᱟᱵᱚ ᱢᱤᱫ ᱫᱤᱱ ᱦᱤᱞᱳᱜ ᱡᱟᱛᱮ ᱜᱚᱡ ᱛᱟᱭᱱᱚᱢ ᱨᱮ ᱟᱵᱚᱣᱟᱜ ᱡᱤᱭᱚᱱ ᱢᱮᱱᱟᱜᱼᱟ ᱥᱮ ᱥᱮᱨᱢᱟ ᱡᱤᱭᱚᱱ ᱢᱮᱱᱟᱜᱼᱟ, ᱥᱮ ᱟᱵᱚ ᱫᱚ ᱱᱚᱣᱟ ᱫᱷᱩᱲᱤ ᱫᱷᱟᱹᱨᱛᱤ ᱨᱮ ᱚᱠᱟ ᱞᱮᱠᱟ ᱢᱮᱱᱟᱜ ᱵᱚᱱᱟ, ᱪᱮᱫ ᱞᱮᱠᱟ, ᱟᱨ ᱢᱤᱫ ᱫᱤᱱ ᱦᱤᱞᱳᱜ ᱟᱵᱚᱣᱟᱜ ᱢᱤᱢᱤᱫ ᱤᱭᱟᱹ ᱫᱚ ᱪᱮᱫ ᱞᱮᱠᱟ ᱦᱩᱭᱩᱜ ᱛᱟᱵᱚᱱᱟ, ᱚᱱᱟ ᱠᱚ ᱵᱟᱵᱚᱫ ᱨᱮ ᱪᱚᱝ ᱠᱚ ᱯᱨᱚᱪᱟᱨ ᱠᱟᱱᱟ᱾ ᱟᱨ ᱪᱮᱫ ᱠᱚ ᱯᱨᱚᱪᱟᱨᱟ? ᱥᱮ ᱱᱚᱰᱮ ᱫᱚ ᱱᱤᱭᱟᱹ ᱠᱚ ᱯᱨᱚᱪᱟᱨᱟ, ᱦᱮᱸ, ᱡᱮ ᱵᱚᱞᱮ ᱫᱟᱠᱟ ᱞᱮ ᱮᱢᱟ ᱯᱮᱭᱟ, ᱩᱛᱩ ᱞᱮ ᱮᱢᱟ ᱯᱮᱭᱟ, ᱪᱟᱣᱞᱮ ᱞᱮ ᱮᱢᱟ ᱯᱮᱭᱟ, ᱯᱚᱭᱥᱟ ᱞᱮ ᱮᱢᱟ ᱯᱮᱭᱟ, ᱟᱨ ᱡᱤᱞ ᱠᱚᱞᱮ ᱮᱢᱟ ᱯᱮᱭᱟ, ᱦᱟᱺᱰᱤ ᱠᱚᱞᱮ ᱮᱢᱟ ᱯᱮᱭᱟ, ᱟᱨ ᱪᱮᱫ ᱠᱚᱞᱮ ᱮᱢᱟ ᱯᱮᱭᱟ, ᱱᱩᱭ ᱠᱚ ᱯᱨᱚᱪᱟᱨᱟ ᱥᱮ ᱪᱮᱫ? ᱱᱩᱠᱩ RSS ᱨᱮᱱ ᱵᱟᱝ, ᱡᱟ ᱧᱮᱞᱚᱜᱚᱜ ᱠᱟᱱᱟ, ᱱᱩᱠᱩ ᱫᱚ ᱠᱟᱛᱷᱟ ᱵᱷᱟᱱᱴᱟᱣ ᱦᱚᱲ ᱠᱟᱱᱟ ᱠᱚ, ᱟᱠᱚᱴ ᱦᱚᱲ ᱠᱟᱱᱟ ᱠᱚ, ᱟᱨ ᱱᱩᱠᱩ ᱫᱚ ᱜᱩᱱᱰᱟ ᱜᱟᱨᱫᱤ ᱠᱟᱹᱢᱤ ᱦᱚᱲ ᱠᱟᱱᱟ ᱠᱚ᱾ ᱱᱩᱠᱩ ᱱᱚᱣᱟ ᱠᱷᱚᱡ ᱢᱚᱡᱽ ᱠᱟᱹᱢᱤ ᱟᱨ ᱵᱟᱠᱚ ᱵᱟᱲᱟᱭᱟ᱾ ᱮᱱᱛᱮ ᱱᱩᱠᱩᱣᱟᱜ ᱢᱚᱡᱽ ᱠᱟᱹᱢᱤ ᱫᱚ ᱦᱚᱲ ᱫᱟᱞᱮ ᱢᱮ, ᱦᱚᱲ ᱫᱷᱟᱢᱠᱟᱣᱮᱢ᱾ ᱱᱚᱰᱮ ᱵᱚᱱ ᱧᱮᱞᱮᱫ ᱠᱟᱱ ᱜᱮᱭᱟ᱾ ᱛᱚ ᱩᱱᱤ ᱚᱠᱚᱭ ᱫᱚ ᱠᱟᱱᱟᱭ ᱦᱟᱸᱜ, ᱩᱱᱤ ᱞᱟᱹᱭ ᱤᱫᱤᱭᱮᱫ ᱠᱟᱱᱟ, ᱯᱟᱥᱴᱚᱨ ᱞᱮᱠᱟᱱ ᱦᱚᱲ, ᱛᱚ ᱩᱱᱤ ᱞᱟᱹᱭ ᱤᱫᱤᱭᱮᱫ ᱠᱟᱱᱟ, ᱯᱨᱚᱪᱟᱨᱮᱫ ᱠᱟᱱᱟᱭ᱾ ᱛᱚ ᱩᱱᱤ ᱯᱨᱚᱪᱟᱨ ᱛᱮ ᱵᱟᱭ ᱫᱟᱲᱮᱭᱟᱜ ᱠᱟᱱ ᱠᱷᱟᱡ ᱫᱚ, ᱦᱮᱸ, ᱱᱚᱰᱮ ᱠᱷᱚᱡ ᱟᱣᱩᱴ ᱥᱮ ᱫᱟᱞᱮ ᱢᱮ, ᱪᱮ ᱵᱷᱟᱜᱽ ᱡᱟᱣ, ᱵᱷᱟᱜᱽ ᱡᱟᱣ, ᱟᱨ ᱪᱮᱫ ᱠᱚᱪᱚᱝ ᱦᱟᱸᱜ ᱢᱮᱛᱟᱭ ᱠᱟᱱᱟ᱾ ᱠᱟᱛᱷᱟ ᱛᱮ ᱵᱟᱭ ᱫᱟᱲᱮᱭᱟᱜ ᱠᱟᱱᱟ᱾ ᱟᱫᱚ ᱠᱟᱛᱷᱟ ᱛᱮ ᱵᱟᱭ ᱫᱟᱲᱮᱭᱟᱜᱼᱟ, ᱥᱮ ᱚᱱᱟ ᱨᱮᱭᱟᱜ ᱟᱱᱥᱟᱨ ᱵᱟᱹᱱᱩᱜᱼᱟ, ᱡᱚᱵᱟᱵ ᱵᱟᱹᱱᱩᱜᱼᱟ, ᱛᱚᱵᱮ ᱠᱷᱟᱱ ᱩᱱᱤ ᱦᱚᱲ ᱫᱚ ᱪᱮᱫ ᱨᱚᱲᱟ? ᱫᱷᱟᱢᱠᱟᱣ ᱪᱷᱟᱲᱟ ᱪᱮᱫ ᱢᱮᱱᱟᱜᱼᱟ? ᱩᱱᱤ ᱴᱷᱮᱱ ᱪᱮᱫ ᱢᱮᱱᱟᱜᱼᱟ? ᱫᱷᱟᱢᱠᱟᱣ ᱪᱷᱟᱲᱟ ᱮᱴᱟᱜ ᱫᱚ ᱵᱟᱹᱱᱩᱜᱼᱟ᱾ ᱪᱮᱫᱟᱜ ᱡᱮ ᱱᱩᱠᱩ ᱠᱚᱣᱟᱜ ᱢᱚᱱᱮ ᱨᱮᱫᱚ ᱱᱤᱭᱟᱹ ᱜᱮ ᱪᱮᱫ ᱠᱟᱫᱟ, ᱮᱱᱛᱮ ᱦᱚᱲ ᱨᱩᱦᱮᱫᱮᱢ, ᱦᱚᱲ ᱫᱷᱟᱢᱠᱟᱣᱮᱢ, ᱦᱚᱲ ᱤᱫᱽᱨᱤᱣᱟᱭ ᱢᱮ, ᱦᱚᱲ ᱫᱟᱞᱮ ᱢᱮ, ᱟᱨ ᱵᱟᱝᱠᱷᱟᱡ ᱫᱚ ᱢᱤᱫ ᱫᱚᱢ ᱥᱩᱴ ᱚᱴᱟᱝ ᱮᱢ ᱥᱮ, ᱵᱟᱛᱨᱟᱣ ᱧᱚᱜᱮ ᱢᱮᱥᱮ᱾ ᱱᱤᱭᱟᱹ ᱠᱚ ᱪᱮᱫ ᱟᱠᱟᱫᱟ᱾ ᱚᱠᱚᱭ ᱡᱮ ᱢᱮᱱᱮᱫ ᱠᱟᱱ ᱞᱚᱵᱽ ᱞᱟᱞᱚᱪ ᱴᱟᱠᱟ ᱯᱚᱭᱥᱟ ᱮᱢ ᱠᱟᱛᱮ ᱫᱷᱚᱨᱚᱢ ᱠᱚ ᱯᱚᱨᱤᱵᱚᱨᱛᱚᱱ ᱦᱚᱪᱚᱭᱮᱫ ᱠᱚᱣᱟ, ᱩᱱᱠᱩ ᱦᱚᱲᱟᱜ ᱵᱮᱵᱚᱦᱟᱨ ᱠᱟᱱᱟ ᱱᱚᱣᱟ ᱫᱚ᱾ ᱩᱱᱠᱩ ᱦᱚᱲ ᱠᱚ ᱨᱚᱲᱟ ᱱᱚᱣᱟ ᱠᱚᱫᱚ᱾ ᱢᱮᱱᱠᱷᱟᱱ ᱟᱵᱚ ᱢᱟᱹᱥᱤ ᱨᱮᱱ ᱵᱤᱥᱣᱟᱹᱥᱤ ᱠᱚ ᱧᱮᱞ ᱫᱟᱲᱮᱭᱟᱜ ᱠᱟᱱᱟ ᱵᱚᱱ ᱟᱵᱚᱨᱮᱱ ᱦᱚᱲ ᱪᱮᱫ ᱞᱮᱠᱟ ᱠᱚ ᱥᱟᱱᱛᱷᱟᱣ ᱦᱚᱪᱚᱭᱮᱫ ᱠᱚᱣᱟ ᱥᱮᱠᱚ ᱥᱟᱱᱛᱷᱟᱣᱮᱫ ᱵᱚᱱᱟ᱾ ᱢᱮᱱᱠᱷᱟᱱ ᱱᱤᱛᱚᱜ ᱦᱤᱡᱩᱜ ᱠᱟᱱᱟ ᱦᱟᱸᱜ, ᱱᱤᱛᱚᱜ 23 ᱱᱚᱵᱷᱮᱢᱵᱚᱨ᱾ ᱛᱚ ᱧᱮᱞ ᱤᱫᱤᱭᱟᱵᱚᱱ ᱦᱟᱸᱜ, ᱢᱤᱢᱤᱫ ᱜᱚᱴᱮᱡ ᱪᱟᱸᱜᱟᱭ ᱥᱚᱵᱷᱟ ᱠᱚ ᱦᱩᱭᱩᱜ ᱠᱟᱱ, ᱪᱮᱫ ᱠᱚ ᱦᱩᱭᱩᱜ ᱠᱟᱱ, ᱱᱤᱭᱟᱹ ᱠᱚ ᱮᱴᱮᱠᱟ᱾ ᱟᱨ ᱵᱚᱱ ᱧᱮᱞ ᱤᱫᱤᱭᱟ ᱮᱱᱛᱮ ᱟᱵᱚ ᱟᱹᱫᱤᱵᱟᱹᱥᱤ ᱨᱮᱱ ᱦᱚᱸ ᱢᱤᱫ ᱦᱚᱲᱮ ᱞᱟᱹᱭ ᱠᱟᱫᱟ, ᱮᱱᱛᱮ ᱢᱤᱫ ᱵᱟᱨ ᱥᱟᱸᱡ ᱫᱟᱠᱟ ᱵᱟᱭ ᱡᱚᱢᱟ, ᱮᱱᱛᱮ ᱨᱮᱦᱚᱸ ᱩᱱᱤ ᱪᱟᱸᱜᱟᱭ ᱥᱟᱵᱷᱟ ᱵᱚᱞᱮ ᱵᱟᱭ ᱦᱩᱭ ᱦᱚᱪᱚᱣᱟ᱾ ᱟᱫᱚ ᱵᱚᱱ ᱵᱩᱡᱷᱟᱹᱣ ᱢᱟ, ᱱᱚᱰᱮ ᱫᱚ ᱜᱩᱱᱰᱟ ᱜᱟᱨᱫᱤ ᱠᱟᱹᱢᱤ, ᱵᱚᱞᱮ ᱩᱱᱠᱩ ᱫᱚ ᱵᱟᱠᱚ ᱦᱩᱭ ᱦᱚᱪᱚᱣᱟ᱾ ᱱᱚᱣᱟ ᱫᱚ ᱢᱚᱡᱽ ᱠᱟᱹᱢᱤ ᱫᱚ ᱵᱟᱝ ᱠᱟᱱᱟ᱾